ᱛᱚ ᱟᱥᱨᱟᱢ ᱨᱮ ᱵᱟᱵᱟ ᱠᱚ ᱟᱭᱳ ᱠᱚᱞᱮ ᱫᱩᱲᱩᱵᱼᱟ, ᱟᱞᱮ ᱫᱚᱞᱮ ᱡᱷᱟᱲ ᱯᱷᱩᱸᱠ ᱠᱚᱣᱟ᱾ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱵᱚᱱ ᱧᱮᱞᱟ, ᱡᱟᱦᱟᱸ ᱢᱟᱲᱟᱝ ᱛᱮᱵᱚᱱ ᱧᱮᱞᱮᱜᱼᱟ ᱫᱩᱨᱜᱟ ᱢᱟᱦᱟᱨᱟᱱᱤ ᱥᱮᱱᱟ, ᱥᱟᱢᱟᱡᱤᱠ ᱥᱚᱝᱥᱛᱷᱟᱱ ᱡᱟᱦᱟᱸ ᱠᱚ ᱪᱟᱞᱟᱣᱮᱫ ᱠᱟᱱᱟ ᱟᱨ ᱥᱟᱶᱛᱮ ᱞᱩᱜᱩ ᱵᱩᱨᱩ ᱥᱟᱸᱜᱷᱟᱨ ᱥᱚᱢᱤᱛᱤ ᱢᱮᱱᱟᱜᱼᱟ᱾ ᱟᱫᱚ ᱱᱚᱣᱟ ᱞᱩᱜᱩ ᱵᱩᱨᱩ ᱥᱟᱸᱜᱷᱟᱨ ᱥᱚᱢᱤᱛᱤ ᱥᱮ ᱫᱩᱨᱜᱟ ᱢᱟᱦᱟᱨᱟᱱᱤ ᱥᱮᱱᱟ ᱡᱟᱦᱟᱸᱭ ᱵᱚᱱ ᱠᱟᱛᱷᱟᱭᱮᱫ ᱛᱟᱦᱮᱱᱟ, ᱜᱩᱨᱩ ᱵᱟᱵᱟ ᱠᱟᱞᱟᱪᱟᱸᱫᱽ ᱥᱚᱨᱮᱱ᱾ ᱟᱫᱚ ᱩᱱᱠᱤᱱᱟᱜ ᱚᱲᱟᱜ ᱵᱚᱱ ᱦᱮᱡ ᱟᱠᱟᱱᱟ᱾ ᱩᱱᱤᱭᱟᱜ ᱚᱲᱟᱜ ᱦᱮᱡ ᱠᱟᱛᱮ ᱟᱫᱚ ᱫᱮᱞᱟ ᱩᱱᱤᱭᱟᱜ ᱫᱤᱥ ᱦᱩᱫᱤᱥ ᱠᱟᱛᱷᱟ ᱵᱚᱱ ᱟᱸᱡᱚᱢᱟ᱾ ᱥᱚᱢᱟᱡᱽ ᱞᱟᱹᱜᱤᱫ ᱡᱟᱦᱟᱸ ᱛᱤᱱᱟᱹᱜ ᱜᱮᱠᱚ ᱠᱟᱹᱢᱤ ᱠᱟᱱᱟ, ᱟᱫᱚ ᱪᱮᱫ ᱞᱮᱠᱟ ᱠᱚ ᱠᱟᱹᱢᱤ ᱠᱟᱱᱟ, ᱫᱮᱞᱟ ᱵᱚ ᱩᱱᱤᱭᱟᱜ ᱠᱟᱛᱷᱟ ᱵᱚᱱ ᱟᱸᱡᱚᱢᱮᱜᱼᱟ᱾ ᱩᱱᱤᱭᱟᱜ ᱚᱲᱟᱜ ᱠᱟᱹᱴᱤᱡ ᱵᱚᱱ ᱧᱮᱞᱮᱜᱼᱟ᱾ ᱠᱮᱢᱨᱟᱢᱮᱱ ᱞᱤᱧ ᱢᱮᱛᱟᱭᱟ, ᱱᱚᱛᱮ ᱠᱟᱹᱴᱤᱡ ᱮᱢ ᱩᱫᱩᱜ ᱛᱟᱞᱟᱝᱟ᱾ ᱟᱫᱚ ᱫᱮᱞᱟ ᱵᱚᱱ ᱧᱮᱞᱮᱜᱼᱟ᱾ ᱟᱫᱚ ᱜᱩᱨᱩ ᱵᱟᱵᱟ ᱛᱮᱦᱚᱸ ᱱᱚᱰᱮ ᱵᱚᱱ ᱧᱟᱢ ᱠᱮᱫᱮᱭᱟ, ᱢᱮᱱᱟᱭ ᱛᱟᱵᱚᱣᱟᱭ, ᱟᱨ ᱜᱩᱨᱩ ᱟᱭᱳ ᱦᱚᱸ᱾ ᱜᱩᱨᱩ ᱵᱟᱵᱟ ᱴᱷᱮᱱ ᱵᱚᱱ ᱦᱮᱡ ᱟᱠᱟᱱᱟ, ᱡᱟᱦᱟᱸ ᱫᱚ ᱫᱩᱨᱜᱟ ᱢᱟᱦᱟᱨᱟᱱᱤ ᱥᱮᱱᱟ ᱥᱟᱢᱟᱡᱤᱠ ᱥᱚᱝᱥᱛᱷᱟᱱ ᱮᱵᱚᱝ ᱞᱩᱜᱩ ᱵᱟᱵᱟ ᱥᱟᱸᱜᱷᱟᱨ ᱥᱚᱢᱤᱛᱤ, ᱡᱟᱦᱟᱸ ᱵᱚᱱ ᱧᱮᱞ ᱞᱮᱫᱮᱭᱟ ᱜᱩᱨᱩ ᱵᱟᱵᱟ ᱠᱟᱞᱟᱪᱟᱸᱫᱽ ᱥᱚᱨᱮᱱ, ᱟᱨ ᱱᱩᱭ ᱫᱚ ᱱᱟᱦᱟᱜ ᱠᱟᱱ ᱛᱟᱵᱚᱣᱟᱭ ᱯᱨᱚᱫᱮᱥ ᱯᱨᱚᱵᱷᱟᱨᱤ ᱞᱩᱜᱩ ᱵᱟᱵᱟ ᱥᱟᱸᱜᱷᱟᱨ ᱥᱚᱢᱤᱛᱤ᱾ ᱟᱫᱚ ᱜᱩᱨᱩ ᱵᱟᱵᱟ ᱴᱷᱮᱡ ᱠᱷᱚᱡ ᱵᱚᱱ ᱟᱸᱡᱚᱢᱟ ᱡᱮ ᱜᱩᱨᱩ ᱵᱟᱵᱟ, ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱟᱨ ᱢᱟᱥᱮ ᱱᱚᱣᱟ ᱞᱩᱜᱩ ᱵᱟᱵᱟ ᱥᱟᱸᱜᱷᱟᱨ ᱥᱚᱢᱤᱛᱤ ᱥᱮ ᱫᱩᱨᱜᱟ ᱢᱟᱦᱟᱨᱟᱱᱤ ᱥᱮᱱᱟ ᱥᱟᱢᱟᱡᱤᱠ ᱥᱚᱝᱥᱛᱷᱟᱱ ᱨᱮᱭᱟᱜ ᱪᱮᱫ ᱠᱚ ᱠᱟᱹᱢᱤ ᱦᱩᱭᱩᱜ ᱠᱟᱱᱟ, ᱠᱟᱹᱴᱤᱡ ᱱᱚᱣᱟ ᱜᱮ᱾ ᱞᱩᱜᱩ ᱵᱟᱵᱟ ᱥᱟᱸᱜᱷᱟᱨ ᱥᱚᱢᱤᱛᱤ ᱱᱚᱣᱟ ᱥᱚᱝᱥᱛᱷᱟ ᱪᱟᱞᱟᱣ ᱫᱟᱞᱮ ᱵᱚᱞᱮ, ᱟᱨ ᱪᱟᱞᱟᱜ ᱠᱟᱱᱟ᱾ ᱛᱚ ᱟᱵᱚ ᱟᱲᱟᱞᱰᱤ ᱯᱚᱧᱪᱟᱭᱮᱛ ᱨᱮ ᱵᱟᱵᱟ ᱠᱚ ᱧᱩᱛᱩᱢ ᱛᱮ ᱟᱥᱨᱟᱢ ᱢᱤᱫᱴᱮᱡ ᱢᱟᱱᱮ ᱡᱷᱤᱡ ᱫᱟᱞᱮ ᱟᱨ ᱵᱟᱱᱟᱜᱼᱟ᱾ ᱟᱥᱨᱟᱢ ᱥᱟᱶᱛᱮ ᱢᱤᱫᱴᱮᱡ ᱦᱚᱥᱯᱤᱴᱟᱞ ᱦᱚᱸ ᱡᱷᱤᱫᱚᱜᱚᱜᱼᱟ᱾ ᱛᱚ ᱟᱥᱨᱟᱢ ᱨᱮ ᱵᱟᱵᱟ ᱠᱚ ᱟᱭᱳ ᱠᱚᱞᱮ ᱫᱩᱲᱩᱵᱼᱟ, ᱟᱞᱮ ᱫᱚᱞᱮ ᱡᱷᱟᱲ ᱯᱷᱩᱸᱠ ᱠᱚᱣᱟ᱾ ᱟᱨ ᱠᱮᱵᱚᱞ ᱱᱚᱣᱟ ᱟᱵᱚᱣᱟᱜ ᱡᱟᱹᱲᱤ ᱵᱩᱴᱤ ᱨᱮᱦᱮᱫ ᱨᱟᱱ ᱦᱮᱱᱟᱜᱼᱟ, ᱚᱱᱟ ᱠᱚ ᱨᱟᱱ ᱞᱮ ᱮᱢᱟ ᱠᱚᱣᱟ᱾ ᱟᱨ ᱚᱱᱟ ᱨᱟᱱ ᱞᱮ ᱮᱢᱟ ᱠᱚᱣᱟ ᱟᱨ ᱦᱟᱱᱛᱮ ᱦᱚᱥᱯᱤᱴᱟᱞ ᱛᱟᱦᱮᱱᱟ᱾ ᱫᱮᱱᱮ ᱵᱟᱱᱟᱨ ᱥᱮᱫ ᱠᱷᱚᱱ ᱞᱮ ᱧᱮᱞ ᱠᱚᱣᱟ᱾ ᱱᱚᱣᱟ ᱜᱮ ᱟᱞᱮ ᱩᱫᱽᱫᱮᱥ ᱦᱮᱱᱟᱜᱼᱟ ᱥᱚᱨᱠᱟᱨ ᱥᱮᱫ ᱠᱷᱚᱱ ᱠᱤ ᱱᱚᱣᱟ ᱡᱤᱱᱤᱥ ᱦᱩᱭᱩᱜ ᱪᱟᱹᱦᱤ᱾ ᱟᱹᱰᱤ ᱵᱮᱥ ᱠᱟᱛᱷᱟ ᱠᱟᱱᱟ, ᱟᱹᱰᱤ ᱢᱚᱡᱽ ᱠᱟᱛᱷᱟ ᱠᱟᱱᱟ, ᱡᱟᱦᱟᱸ ᱫᱷᱚᱨᱚᱢ ᱵᱟᱠᱷᱨᱟ ᱛᱮᱠᱚ ᱠᱟᱹᱢᱤᱭᱮᱫᱼᱟ᱾ ᱟᱨ ᱱᱚᱜᱼᱚᱭ ᱵᱚᱱ ᱟᱸᱡᱚᱢ ᱠᱮᱜᱼᱟ, ᱦᱚᱥᱯᱤᱴᱟᱞ ᱦᱚᱸ ᱵᱮᱱᱟᱣ ᱦᱩᱭᱩᱜᱼᱟ, ᱟᱨ ᱥᱟᱶᱛᱮ ᱡᱟᱦᱟᱸ ᱛᱤᱱᱟᱹᱜ ᱜᱮ ᱱᱤᱝᱠᱟ ᱜᱩᱨᱩ ᱵᱟᱵᱟ, ᱜᱩᱨᱩ ᱟᱭᱳ ᱠᱚ ᱦᱮᱱᱟᱜ ᱠᱚᱣᱟ, ᱟᱫᱚ ᱱᱚᱣᱟ ᱠᱚ ᱠᱟᱹᱢᱤᱭᱮᱫᱼᱟ᱾ ᱛᱟᱦᱚᱞᱮ ᱱᱚᱣᱟ ᱚᱠᱟᱨᱮ ᱜᱚᱴᱟᱣ ᱠᱟᱱᱟ ᱵᱮᱱᱟᱣ ᱞᱟᱹᱜᱤᱫ, ᱠᱟᱹᱴᱤᱡ ᱞᱟᱹᱭ ᱢᱮ᱾ ᱟᱲᱟᱞᱴᱤ ᱯᱚᱧᱪᱟᱭᱮᱛ ᱨᱮ᱾ ᱦᱮᱸ, ᱚᱠᱟ ᱰᱤᱥᱴᱨᱤᱠᱴ ᱦᱟᱸᱜ ᱮ ᱧᱟᱢᱟᱭ? ᱡᱟᱱᱟᱢᱳᱲ, ᱵᱳᱠᱟᱨᱳ ᱰᱤᱥᱴᱨᱤᱠᱴ ᱜᱮ ᱧᱟᱢᱟᱭ᱾ ᱵᱳᱠᱟᱨᱳ ᱰᱤᱥᱴᱨᱤᱠᱴ ᱧᱟᱢᱟᱭ, ᱟᱲᱟᱞᱰᱤ ᱯᱚᱧᱪᱟᱭᱮᱛ ᱮ ᱧᱟᱢᱟᱭ, ᱡᱟᱱᱟᱢᱳᱲ ᱠᱮ ᱵᱟᱜᱟᱞ ᱨᱮ᱾ ᱡᱟᱦᱟᱸ ᱱᱚᱣᱟ ᱫᱚ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱰᱤᱥᱴᱨᱤᱠᱴ ᱠᱟᱱᱟ, ᱟᱨ ᱵᱳᱠᱟᱨᱳ ᱰᱤᱥᱴᱨᱤᱠᱴ ᱨᱮᱭᱟᱜ ᱟᱨᱟᱲᱤ᱾ ᱟᱲᱟᱞᱰᱤ, ᱟᱲᱟᱞᱰᱤ᱾ ᱚ, ᱟᱨᱟᱞᱰᱤ ᱯᱚᱧᱪᱟᱭᱮᱛ᱾ ᱯᱚᱧᱪᱟᱭᱮᱛ᱾ ᱟᱫᱚ ᱚᱸᱰᱮ ᱦᱟᱸᱜ ᱵᱮᱱᱟᱜ ᱠᱟᱱ ᱛᱟᱵᱚᱣᱟ, ᱟᱨ ᱥᱟᱹᱨᱤᱭᱟᱜ ᱜᱮ ᱵᱮᱱᱟᱜ ᱟᱹᱰᱤ ᱫᱚᱨᱠᱟᱨ ᱜᱮᱭᱟ᱾ ᱟᱨ ᱤᱱᱟᱹ ᱥᱟᱶᱛᱮ ᱵᱟᱲᱟᱭ ᱦᱩᱭᱩᱜᱼᱟ, ᱜᱩᱨᱩ ᱵᱟᱵᱟ, ᱱᱚᱣᱟ ᱨᱮ ᱢᱚᱴᱟᱢᱩᱴᱤ ᱛᱤᱱᱟᱹᱜ ᱜᱟᱱ ᱥᱚᱫᱚᱥ ᱠᱚ ᱥᱮ ᱱᱚᱣᱟ ᱨᱮᱱ ᱢᱮᱢᱵᱟᱨ ᱠᱚ, ᱯᱚᱫᱟᱫᱷᱤᱠᱟᱨᱤ ᱠᱚ, ᱢᱟᱱᱮ ᱡᱚᱛᱚ ᱜᱟᱱᱛᱮ ᱢᱮᱱᱟᱜ ᱯᱮᱭᱟ? ᱱᱚᱣᱟ ᱨᱮ ᱞᱟᱜᱽᱵᱷᱟᱜᱽ ᱯᱚᱫᱟᱫᱷᱤᱠ ᱠᱚ ᱢᱮᱱᱟᱜ ᱞᱮᱭᱟ, ᱱᱚᱣᱟ ᱠᱷᱚᱱ 200 ᱠᱷᱚᱱ ᱩᱯᱚᱨ ᱦᱮᱱᱟᱜ ᱞᱮᱭᱟ᱾ ᱡᱚᱛᱚ ᱠᱚ ᱢᱤᱞᱟᱹᱣ ᱠᱟᱛᱮ᱾ ᱟᱵᱚ ᱱᱚᱣᱟ ᱡᱷᱟᱲᱠᱷᱚᱸᱰ ᱨᱮᱜᱮ ᱥᱮ ᱡᱷᱟᱲᱠᱷᱚᱸᱰ ᱠᱷᱚᱱ ᱵᱟᱦᱨᱮ ᱠᱚᱨᱮ ᱦᱚᱸ? ᱡᱷᱟᱲᱠᱷᱚᱸᱰ ᱟᱱᱫᱟᱨ ᱨᱮᱜᱮ᱾ ᱡᱷᱟᱲᱠᱷᱚᱸᱰ ᱟᱱᱫᱟᱨ ᱨᱮᱱ ᱡᱮᱛᱱᱟ ᱢᱮᱱᱟᱜ ᱵᱚᱱᱟ, ᱡᱮᱛᱱᱟ ᱨᱮᱸᱜᱮᱡ ᱦᱚᱲ ᱢᱮᱱᱟᱜ ᱠᱚᱣᱟ, ᱟᱜᱟᱨ ᱜᱩᱨᱩ ᱟᱭᱳ ᱜᱩᱨᱩ ᱵᱟᱵᱟ ᱥᱮᱫ ᱠᱷᱚᱱ ᱵᱮᱥᱚᱜ ᱠᱟᱱᱟ ᱠᱚ ᱨᱟᱱ ᱨᱮᱦᱮᱫ ᱛᱮ, ᱠᱷᱟᱡ ᱪᱮᱫ ᱫᱤᱠᱠᱟᱛ ᱦᱮᱱᱟᱜᱼᱟ? ᱡᱚᱛᱚ ᱠᱚ ᱨᱮᱭᱟᱜ ᱥᱮᱵᱟ ᱠᱟᱱᱟ᱾ ᱡᱷᱟᱲᱠᱷᱚᱸᱰ ᱟᱱᱫᱟᱨ ᱨᱮ ᱡᱮᱛᱱᱟ ᱦᱮᱱᱟᱜ ᱠᱚᱣᱟ, ᱡᱚᱛᱚ ᱠᱚᱵᱚ ᱥᱮᱵᱟ ᱠᱚᱣᱟ᱾ ᱮᱱᱠᱷᱟᱱ ᱱᱚᱣᱟ ᱫᱩᱨᱜᱟ ᱢᱟᱦᱟᱨᱟᱱᱤ ᱥᱮᱱᱟ ᱨᱮᱫᱚ ᱟᱵᱚ ᱮᱠᱮᱱ ᱥᱟᱱᱛᱟᱲ ᱮᱠᱟᱭ ᱜᱮ ᱥᱮ ᱫᱤᱠᱩ ᱠᱚᱦᱚᱸ ᱢᱮᱱᱟᱜ ᱠᱚᱣᱟ? ᱵᱟᱝ, ᱢᱤᱞᱟᱹᱣ ᱜᱮ ᱢᱮᱱᱟᱜ ᱠᱚᱣᱟ, ᱥᱟᱱᱛᱟᱲ ᱦᱚᱸ ᱢᱮᱱᱟᱜ ᱠᱚᱣᱟ, ᱫᱤᱠᱩ ᱦᱚᱸ ᱢᱮᱱᱟᱜ ᱠᱚᱣᱟ᱾ ᱱᱚᱰᱮ ᱡᱟᱹᱛ ᱯᱟᱹᱨᱤᱥ ᱢᱚᱛᱞᱚᱵ ᱦᱟᱹᱴᱤᱧ ᱵᱟᱹᱱᱩᱜᱼᱟ᱾ ᱚᱱᱟ ᱞᱟᱹᱜᱤᱫ ᱱᱚᱣᱟ ᱞᱟᱹᱲᱦᱟᱹᱭ ᱞᱟᱹᱜᱤᱫ ᱫᱚ ᱵᱟᱝ, ᱱᱚᱣᱟ ᱫᱚ ᱞᱟᱹᱜᱩ ᱟᱠᱟᱱᱟ᱾ ᱱᱚᱣᱟ ᱫᱚ ᱡᱮᱛᱱᱟ ᱟᱵᱚ ᱡᱷᱟᱲᱠᱷᱚᱸᱰ ᱟᱱᱫᱟᱨ ᱨᱮ ᱢᱮᱱᱟᱜ ᱵᱚᱱᱟ, ᱦᱤᱱᱫᱩ ᱢᱩᱥᱞᱤᱢ ᱢᱮᱱᱟᱜ ᱵᱚᱱᱟ, ᱡᱚᱛᱚ ᱜᱮ ᱵᱷᱟᱭ ᱵᱷᱟᱭ ᱵᱚ ᱛᱟᱦᱮᱱᱟ᱾ ᱟᱜᱟᱨ ᱡᱩᱫᱤ ᱩᱱᱤ ᱢᱩᱥᱞᱤᱢ ᱢᱮᱱᱟ, ᱤᱧ ᱦᱚᱸ ᱢᱚᱛᱞᱚᱵ ᱠᱤ ᱤᱢᱤᱧ ᱢᱮ, ᱟᱥᱨᱟᱢ ᱤᱢᱤᱧ ᱢᱮ, ᱢᱟᱱᱮ ᱢᱟᱥᱡᱤᱫ, ᱛᱚ ᱩᱱᱤ ᱞᱟᱹᱜᱤᱫ ᱦᱚᱸ ᱢᱚᱛᱞᱚᱵ ᱢᱟᱥᱡᱤᱫ ᱮᱢ ᱫᱟᱲᱮᱭᱟᱭᱟ ᱱᱚᱣᱟ ᱴᱷᱮᱡ, ᱵᱮᱱᱟᱣ ᱫᱟᱲᱮᱭᱟᱭᱟ᱾ ᱠᱤᱭᱩᱸᱠᱤ ᱦᱚᱲ ᱠᱚ ᱴᱷᱤᱠᱚᱜ ᱢᱟ ᱟᱨ ᱴᱷᱤᱠ ᱵᱚ ᱛᱟᱦᱮᱱ ᱢᱟ, ᱦᱮᱸ ᱥᱮ? ᱱᱚᱰᱮ ᱫᱚ ᱟᱵᱚ ᱫᱚ ᱞᱟᱹᱲᱦᱟᱹᱭ ᱩᱭᱤᱛ ᱫᱚ ᱵᱟᱝ ᱠᱟᱱ ᱛᱟᱵᱚᱱᱟ᱾ ᱦᱚᱲ ᱴᱷᱤᱠᱚᱜ ᱨᱮᱭᱟᱜ ᱠᱟᱱᱟ, ᱜᱟᱹᱱᱤ ᱜᱟᱹᱨᱤᱵ ᱡᱚᱛᱚ ᱜᱮ ᱧᱮᱞ ᱠᱚ ᱨᱮᱭᱟᱜ ᱠᱟᱱᱟ, ᱥᱮᱵᱟ ᱠᱚ ᱨᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱡᱮᱞᱮᱠᱟ ᱜᱩᱨᱩ ᱵᱟᱵᱟᱭ ᱢᱮᱱ ᱠᱮᱜᱼᱟ, ᱥᱟᱹᱨᱤᱭᱟᱜ ᱜᱮ ᱱᱚᱣᱟ ᱨᱮᱫᱚ ᱮᱠᱮᱱ ᱥᱟᱱᱛᱟᱲ ᱢᱮᱱᱛᱮ ᱫᱚ ᱵᱟᱝ, ᱟᱹᱰᱤ ᱜᱟᱱ ᱢᱟᱱᱮ ᱡᱟᱦᱟᱸ ᱛᱤᱱᱟᱹᱜ ᱜᱮ ᱫᱤᱠᱩ ᱠᱚᱦᱚᱸ ᱢᱮᱱᱟᱜ ᱠᱚᱣᱟ᱾ ᱟᱫᱚ ᱫᱤᱠᱩ ᱡᱟᱹᱛ ᱨᱮᱭᱟᱜ ᱫᱚ ᱵᱟᱝ ᱠᱟᱱᱟ, ᱱᱚᱣᱟ ᱫᱚ ᱟᱵᱚ ᱢᱟᱱᱚᱣᱛᱟ ᱨᱮᱭᱟᱜ ᱡᱟᱦᱟᱸ ᱛᱤᱱᱟᱹᱜ ᱜᱮ ᱡᱟᱦᱟᱸᱭ ᱫᱩᱠ ᱟᱠᱟᱱᱟ, ᱩᱱᱤ ᱚᱠᱟ ᱞᱮᱠᱟᱛᱮ ᱴᱷᱤᱠᱚᱜ ᱟᱭ, ᱢᱚᱡᱚᱜ ᱟᱭ, ᱵᱮᱥᱚᱜᱚᱜ ᱟᱭ, ᱚᱱᱟᱜᱮ ᱜᱩᱨᱩ ᱵᱟᱵᱟ ᱛᱟᱠᱚ, ᱜᱩᱨᱩ ᱟᱭᱳ ᱛᱟᱠᱚᱣᱟᱜ ᱩᱫᱮᱥ᱾ ᱩᱫᱮᱥ, ᱦᱮᱸ᱾ ᱚᱱᱟᱜᱮ ᱟᱞᱮᱭᱟᱜ ᱩᱫᱮᱥ ᱫᱚ ᱠᱟᱱᱟ ᱟᱨ ᱟᱞᱮᱭᱟᱜ ᱢᱮᱱ ᱫᱚ ᱠᱟᱱᱟ᱾ ᱦᱮᱸ, ᱟᱵᱚ ᱫᱚ ᱱᱚᱣᱟ ᱡᱷᱟᱲᱠᱷᱚᱸᱰ ᱫᱤᱥᱚᱢ ᱨᱮᱱ ᱡᱮᱛᱱᱟ ᱜᱮ ᱨᱮᱸᱜᱮᱡ ᱚᱨᱮᱡ ᱦᱚᱲ ᱦᱮᱱᱟᱜ ᱠᱚᱣᱟ, ᱨᱟᱱ ᱨᱮᱦᱮᱫ ᱵᱚ ᱨᱤᱫ ᱟᱠᱚᱣᱟ, ᱮᱢᱟ ᱟᱠᱚᱣᱟ ᱵᱚᱱ, ᱡᱟᱦᱟᱸᱭ ᱡᱟᱦᱟᱸ ᱡᱟᱱᱠᱟᱨᱤ ᱦᱮᱱᱟᱜ ᱛᱟᱠᱚᱣᱟ, ᱩᱱᱠᱩ ᱫᱚ ᱱᱚᱰᱮ ᱡᱮᱛᱱᱟ ᱞᱮ ᱥᱤᱞᱮᱠᱴ ᱠᱚᱣᱟ ᱟᱨ ᱡᱮᱛᱱᱟ ᱞᱮ ᱢᱮᱛᱟ ᱠᱚ ᱠᱟᱱᱟ, ᱱᱚᱣᱟ ᱟᱥᱨᱟᱢ ᱵᱟᱱᱟᱜ ᱛᱟᱵᱚᱱᱟ ᱥᱚᱨᱠᱟᱨ ᱠᱮ ᱫᱩᱣᱟᱨᱟ, ᱛᱚ ᱚᱸᱰᱮ ᱡᱚᱛᱚ ᱜᱮᱵᱚ ᱫᱩᱲᱩᱵ ᱫᱟᱲᱮᱭᱟᱜᱼᱟ ᱟᱨ ᱡᱚᱛᱚ ᱜᱮ ᱨᱟᱱ ᱵᱚ ᱮᱢ ᱫᱟᱲᱮᱭᱟᱠᱚᱣᱟ᱾ ᱦᱮᱸ, ᱱᱚᱣᱟ ᱟᱵᱚᱣᱟᱜ ᱱᱚᱣᱟ ᱵᱤᱪᱟᱨ ᱡᱚ ᱵᱤᱫᱮᱥ ᱦᱟᱹᱵᱤᱡ ᱪᱟᱞᱟᱜᱼᱟ, ᱵᱤᱫᱮᱥ ᱦᱟᱹᱵᱤᱡ ᱨᱮᱭᱟᱜ ᱡᱟᱱᱠᱟᱨᱤ ᱠᱚ ᱵᱟᱲᱟᱭ ᱠᱷᱟᱡ ᱵᱤᱫᱮᱥ ᱦᱟᱹᱵᱤᱡ ᱨᱮᱱ ᱠᱚ ᱦᱤᱡᱩᱜ ᱛᱟᱵᱚᱱ ᱢᱟ, ᱵᱤᱫᱮᱥ ᱠᱚᱨᱮᱱ ᱦᱚᱸ ᱨᱟᱱ ᱨᱮᱦᱮᱫ ᱠᱟᱛᱮ ᱵᱚ ᱵᱮᱥ ᱠᱟᱛᱮ ᱵᱚ ᱠᱩᱞ ᱠᱚᱣᱟ ᱵᱚᱞᱮ᱾ ᱟᱹᱰᱤ ᱟᱹᱰᱤ ᱥᱟᱨᱦᱟᱣ᱾ ᱡᱟᱦᱟᱸ ᱫᱚ ᱱᱚᱣᱟ ᱡᱟᱦᱟᱸᱭ ᱨᱩᱣᱟᱹᱜ ᱠᱟᱱ, ᱦᱟᱹᱥᱩᱜ ᱠᱟᱱ ᱥᱮ ᱡᱟᱦᱟᱸᱭ ᱫᱩᱠᱷᱚᱜ ᱠᱟᱱ, ᱩᱱᱠᱩ ᱠᱚ ᱥᱮ ᱢᱟᱱᱮ ᱵᱮᱥ ᱠᱚ ᱞᱟᱹᱜᱤᱫ, ᱢᱚᱡᱽ ᱠᱚ ᱞᱟᱹᱜᱤᱫ ᱱᱩᱠᱩ ᱠᱚ ᱠᱟᱹᱢᱤᱭᱮᱫᱟ᱾ ᱱᱚᱣᱟ ᱫᱚ ᱟᱹᱰᱤ ᱟᱹᱰᱤ ᱥᱟᱨᱦᱟᱣ ᱠᱟᱹᱢᱤ ᱠᱟᱱ ᱛᱟᱠᱚᱣᱟ᱾ ᱟᱨ ᱱᱚᱣᱟ ᱵᱚᱱ ᱟᱸᱡᱚᱢ ᱠᱮᱫ ᱜᱮᱭᱟ, ᱟᱹᱰᱤ ᱜᱟᱱ ᱱᱚᱣᱟ ᱨᱮᱫᱚ ᱢᱮᱢᱵᱟᱨ ᱦᱮᱱᱟᱜ ᱠᱚᱣᱟ, ᱢᱚᱴᱟᱢᱩᱴᱤ 200 ᱜᱟᱱ ᱠᱷᱚᱱ ᱦᱚᱸ ᱵᱟᱹᱲᱛᱤ ᱯᱟᱞᱮᱱ᱾ ᱵᱟᱹᱲᱛᱤ ᱜᱮᱭᱟ ᱠᱚ᱾ ᱟᱨ ᱢᱟ ᱮᱱᱠᱷᱟᱱ ᱯᱳᱥᱴᱟᱨ ᱨᱮᱵᱚᱱ ᱧᱮᱞ ᱞᱮᱜᱼᱟ, ᱯᱷᱞᱮᱠᱥ ᱠᱚᱨᱮ ᱵᱚᱱ ᱧᱮᱞ ᱞᱮᱜᱼᱟ, ᱟᱫᱚ ᱡᱟᱦᱟᱸᱭ ᱠᱚ ᱵᱟᱝᱵᱚᱱ ᱵᱟᱲᱟᱭ ᱛᱤᱭᱳᱜ ᱞᱮᱜᱼᱟ, ᱟᱫᱚ ᱱᱚᱣᱟ ᱢᱟᱫᱽᱫᱷᱚᱢ ᱛᱮ ᱱᱚᱣᱟ ᱟᱨᱥᱤ ᱟᱦᱞᱟ ᱤᱭᱩᱴᱩᱵᱽ ᱛᱟᱞᱟᱛᱮ ᱛᱮᱦᱮᱧ ᱵᱚᱱ ᱵᱟᱲᱟᱭ ᱠᱮᱜᱼᱟ᱾ ᱚᱱᱟ ᱞᱟᱹᱜᱤᱫ ᱜᱩᱨᱩ ᱵᱟᱵᱟ, ᱪᱮᱫ ᱫᱤᱥᱚᱢ ᱦᱚᱲ ᱴᱷᱮᱱ ᱢᱮᱱ ᱥᱟᱱᱟ ᱢᱮᱭᱟ, ᱢᱤᱫ ᱵᱟᱨ ᱠᱟᱛᱷᱟᱢ ᱞᱟᱹᱭᱟ? ᱫᱤᱥᱚᱢ ᱦᱚᱲ ᱴᱷᱮᱱ ᱫᱚ ᱪᱮᱫ ᱤᱧ ᱢᱮᱱ ᱛᱟᱵᱚᱱᱟ? ᱫᱤᱥᱚᱢ ᱦᱚᱲ ᱴᱷᱮᱱ ᱫᱚ ᱱᱤᱭᱟᱹ ᱜᱮ ᱢᱮᱱ ᱠᱟᱱᱟ, ᱜᱩᱨᱩ ᱟᱭᱳ ᱜᱩᱨᱩ ᱵᱟᱵᱟ ᱨᱮᱭᱟᱜ ᱢᱮᱱ ᱫᱚ, ᱠᱤ ᱢᱚᱛᱞᱚᱵ ᱯᱚᱱᱰᱤᱛ ᱠᱚᱫᱚ ᱦᱤᱡᱩᱜ ᱛᱟᱦᱮᱱᱟᱠᱚ ᱟᱨ ᱠᱚ ᱦᱤᱡᱩᱜ ᱠᱟᱱ ᱛᱟᱵᱚᱱᱟ ᱫᱩᱣᱟᱹᱨ ᱠᱚᱨᱮ᱾ ᱛᱚ ᱢᱮᱛᱟ ᱟᱠᱚᱣᱟ ᱵᱚᱱ, "ᱢᱟ ᱯᱚᱱᱰᱤᱛ ᱡᱤ ᱦᱮᱡ ᱮᱱᱟᱭ ᱵᱚᱞᱮ, ᱠᱩᱨᱥᱤ ᱮᱢᱟᱭ ᱯᱮ, ᱫᱟᱜ ᱮᱢᱟᱭ ᱯᱮ᱾" ᱞᱮᱠᱤᱱ ᱟᱞᱮ ᱫᱚ ᱜᱩᱨᱩ ᱟᱭᱳ ᱜᱩᱨᱩ ᱵᱟᱵᱟ ᱢᱟ ᱵᱟᱠᱚ ᱢᱮᱛᱟ ᱞᱮ, ᱟᱞᱮ ᱫᱚ ᱥᱚᱠᱷᱟ ᱥᱩᱠᱷᱱᱤ ᱠᱚ ᱢᱮᱛᱟ ᱞᱮᱭᱟ᱾ ᱤᱱᱠᱟᱹ ᱫᱚ ᱵᱟᱝ, ᱯᱷᱤᱨ ᱜᱩᱨᱩ ᱟᱭᱳ ᱜᱩᱨᱩ ᱵᱟᱵᱟ ᱠᱟᱱᱟᱞᱮ, ᱛᱚ ᱟᱹᱠᱷᱤᱨ ᱟᱞᱮ ᱦᱚᱸᱛᱚ ᱦᱚᱲ ᱜᱮᱞᱮ ᱥᱮᱵᱟᱭᱮᱫ ᱠᱚᱣᱟ ᱫᱤᱱ ᱨᱟᱛ, ᱦᱮᱸ᱾ ᱛᱚ ᱢᱟᱱᱮ ᱟᱞᱮ ᱦᱚᱸ ᱤᱡᱽᱡᱚᱛ ᱧᱟᱢ ᱪᱟᱹᱦᱤ, ᱜᱩᱨᱩ ᱟᱭᱳ ᱜᱩᱨᱩ ᱵᱟᱵᱟᱭ ᱦᱮᱡ ᱟᱠᱟᱱᱟ, ᱦᱮᱸ᱾ ᱛᱚ ᱟᱞᱮ ᱦᱚᱸ ᱤᱡᱽᱡᱚᱛ ᱫᱚ ᱧᱟᱢ ᱪᱟᱹᱦᱤ, ᱦᱮᱸ᱾ ᱛᱚ ᱚᱱᱟ ᱪᱟᱞᱛᱮ ᱛᱮ ᱱᱚᱣᱟ ᱠᱚ ᱢᱚᱛᱞᱚᱵ ᱞᱮ ᱞᱟᱹᱜᱩ ᱠᱟᱫᱟ ᱠᱤ ᱢᱚᱛᱞᱚᱵ ᱱᱤᱝᱠᱟᱹ ᱱᱤᱝᱠᱟᱹ ᱦᱳᱱᱟ ᱪᱟᱦᱤ ᱟᱨ ᱦᱩᱭᱩᱜ ᱪᱟᱦᱤ᱾ ᱥᱚᱨᱠᱟᱨ ᱞᱮ ᱢᱮᱛᱟᱭ ᱠᱟᱱᱟ, ᱥᱚᱨᱠᱟᱨ ᱮᱢᱟ ᱦᱟᱞᱮ ᱪᱟᱦᱤ ᱟᱨ ᱱᱚᱣᱟ ᱦᱟᱠ ᱞᱮ ᱠᱷᱚᱡᱚᱜ ᱠᱟᱱᱟ᱾ ᱟᱯᱮ ᱱᱚᱣᱟ ᱵᱷᱤᱰᱤᱭᱳ ᱛᱟᱞᱟᱛᱮ ᱟᱯᱮ ᱯᱮ ᱧᱮᱞ ᱠᱮᱜᱼᱟ, ᱵᱟᱲᱟᱭ ᱠᱮᱜᱼᱟ ᱯᱮ, ᱟᱨ ᱟᱯᱮᱭᱟᱜ ᱫᱤᱥ ᱦᱩᱫᱤᱥ ᱪᱮᱫ ᱢᱮᱱᱟᱜ ᱛᱟᱯᱮᱭᱟ ᱵᱷᱤᱰᱤᱭᱳ ᱛᱟᱞᱟ ᱨᱮᱭᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱚᱞ ᱠᱩᱞᱟ᱾ ᱢᱟ ᱮᱱᱠᱷᱟᱡ ᱱᱚᱣᱟ ᱮᱯᱤᱥᱳᱰ ᱫᱚ ᱱᱤᱱᱟᱹᱜ ᱠᱟᱛᱮ ᱜᱮ᱾ ᱜᱩᱨᱩ ᱵᱟᱵᱟ, ᱡᱚᱦᱟᱨ᱾ ᱡᱚᱦᱟᱨ᱾